ᱟᱹᱫᱤᱢ ᱥᱟᱱᱛᱟᱲ ᱢᱟᱱᱚᱛᱟᱱ ᱨᱟᱢᱮᱥᱣᱚᱨ ᱢᱩᱨᱢᱩ ᱜᱚᱢᱠᱮᱭᱟᱜ ᱚᱞ ᱛᱩᱢᱟᱹᱞ ᱵᱷᱟᱸᱰᱟᱱ ᱵᱤᱱᱛᱤ ᱨᱮᱭᱟᱜ ᱯᱳᱭᱞᱳ ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱵᱷᱟᱸᱰᱟᱱ ᱠᱟᱹᱢᱤ ᱫᱚ ᱚᱱᱮ ᱜᱚᱡ ᱜᱩᱨ ᱵᱟᱠᱷᱨᱟ ᱛᱮ ᱠᱟᱹᱢᱤ ᱠᱚ ᱤᱫᱤ ᱠᱟᱛᱮᱫ ᱢᱩᱪᱟᱹᱫ ᱩᱛᱟᱹᱨ ᱨᱮᱱᱟᱜ ᱱᱚᱣᱟ ᱫᱚ ᱠᱟᱱᱟ᱾ ᱢᱟᱹᱱᱢᱤ ᱢᱩᱫᱽᱨᱮ ᱞᱟᱹᱭ ᱟᱠᱟᱫ ᱟᱠᱚ, ᱱᱩᱠᱩ ᱠᱚᱫᱚ ᱚᱱᱮ ᱢᱚᱬᱮ ᱫᱷᱟᱣ ᱠᱚ ᱪᱷᱩᱛᱩᱜᱼᱟ᱾ ᱚᱱᱟ ᱠᱚᱫᱚ ᱦᱩᱭᱩᱜ ᱠᱟᱱᱟ ᱱᱟᱨᱛᱟ, ᱪᱷᱟᱹᱴᱭᱟᱹᱨ, ᱵᱟᱯᱞᱟ ᱟᱨ ᱜᱩᱡᱩᱜ ᱚᱠᱛᱚ᱾ ᱚᱱᱟ ᱵᱮᱜᱚᱨ ᱟᱨ ᱢᱤᱫᱴᱟᱝ ᱫᱚ ᱛᱤᱨᱞᱟᱹ ᱦᱚᱲ ᱠᱚᱣᱟᱜ ᱚᱱᱮ ᱦᱚᱲᱢᱚ ᱵᱟᱦᱟᱜ ᱛᱟᱠᱚ ᱚᱠᱛᱚ᱾ ᱟᱨ ᱚᱱᱟ ᱠᱚ ᱵᱟᱠᱷᱨᱟ ᱛᱮ ᱚᱱᱮ ᱠᱷᱮᱨᱣᱟᱲᱤ ᱫᱷᱚᱨᱚᱢ ᱨᱮᱱᱟᱜ ᱫᱷᱚᱨᱚᱢ ᱥᱮᱨᱣᱟ ᱞᱮᱠᱟᱛᱮ ᱚᱱᱟ ᱠᱚ ᱯᱷᱮᱲᱟᱣ ᱨᱮᱱᱟᱜ ᱦᱚᱸ ᱱᱮᱭᱟᱢ ᱱᱮᱢᱟᱪᱟᱨ ᱫᱚ ᱢᱮᱱᱟᱜ ᱟᱠᱟᱫᱼᱟ᱾ ᱟᱵᱚᱱ ᱠᱚᱣᱟᱜ ᱫᱷᱚᱨᱚᱢ ᱫᱤᱥᱟᱹ ᱠᱟᱛᱮᱫ ᱡᱟᱜᱮ ᱢᱮᱱᱟᱜ ᱱᱮᱭᱟᱢ ᱱᱮᱢᱟᱪᱟᱨ ᱠᱚ ᱩᱭᱦᱟᱹᱨ ᱛᱟᱦᱮᱱ ᱢᱟ, ᱚᱱᱟ ᱠᱚᱫᱚ ᱥᱟᱱᱟᱢᱟᱜ ᱜᱮ ᱩᱱᱠᱩ ᱠᱷᱮᱨᱣᱟᱞ ᱠᱚᱭ ᱟᱹᱭᱩᱨ ᱟᱠᱟᱫ ᱠᱚ ᱩᱱᱤ ᱞᱤᱴᱟᱹ ᱜᱚᱸᱥᱟᱭ ᱜᱮ ᱩᱫᱩᱜ ᱫᱤᱥᱟᱹᱣᱟᱠᱚ ᱠᱟᱱᱟ᱾ ᱪᱮᱫᱟᱜ ᱥᱮ ᱫᱷᱩᱲᱤ ᱫᱷᱟᱹᱨᱛᱤ ᱨᱮ ᱚᱱᱮ ᱢᱟᱹᱱᱢᱤ ᱠᱚ ᱥᱤᱨᱡᱟᱹᱣ ᱦᱚᱪᱚᱣᱟᱱ ᱱᱚᱣᱟ ᱥᱚᱠ ᱫᱚ ᱞᱤᱴᱟᱹ ᱜᱚᱸᱥᱟᱭᱟᱜ ᱜᱮ ᱟᱹᱰᱤ ᱡᱟᱹᱥᱛᱤ ᱛᱟᱦᱮᱸ ᱠᱟᱱ ᱛᱟᱭᱟ᱾ ᱩᱱᱤ ᱜᱮᱭ ᱩᱭᱦᱟᱹᱨ ᱛᱤᱭᱳᱜ ᱞᱮᱫ ᱠᱟᱱᱟ, ᱢᱟᱹᱱᱢᱤ ᱵᱮᱜᱚᱨ ᱱᱚᱣᱟ ᱫᱷᱩᱲᱤ ᱫᱷᱟᱹᱨᱛᱤ ᱫᱚ ᱵᱟᱝ ᱥᱟᱹᱠᱷᱤ ᱥᱚᱵᱷᱟᱜᱼᱟ᱾ ᱩᱱᱠᱩ ᱵᱟᱝ ᱠᱚ ᱥᱤᱨᱡᱚᱱ ᱞᱮᱱ ᱨᱮᱫᱚ ᱥᱚᱨᱚᱜᱽ ᱯᱩᱨᱤ ᱨᱮᱱ ᱫᱮᱵ ᱫᱮᱵᱟᱞᱳᱠ ᱠᱚᱦᱚᱸ ᱱᱚᱰᱮ ᱢᱟᱹᱱ ᱫᱚ ᱚᱦᱚ ᱠᱚ ᱧᱟᱢ ᱠᱮᱭᱟ᱾ ᱚᱱᱟ ᱩᱭᱦᱟᱹᱨ ᱛᱮᱜᱮ ᱞᱤᱴᱟᱹᱣᱟᱜ ᱱᱮᱦᱚᱨ ᱛᱮ ᱚᱱᱮ ᱥᱤᱥᱤᱨᱡᱟᱹᱣᱤᱡ ᱩᱱᱤ ᱤᱥᱥᱚᱨᱟᱜ ᱫᱚᱲᱦᱚ ᱛᱮ ᱫᱷᱟᱹᱨᱛᱤ ᱯᱩᱨᱤ ᱨᱮ ᱢᱟᱹᱱᱢᱤᱭᱟᱜ ᱥᱤᱨᱡᱚᱱ ᱫᱚ ᱦᱩᱭ ᱟᱠᱟᱱᱟ᱾ ᱟᱨ ᱩᱱ ᱠᱷᱚᱱ ᱜᱮ ᱩᱱᱠᱩ ᱫᱚ ᱡᱟᱱᱟᱢᱚᱜ ᱠᱷᱚᱱ ᱜᱩᱡᱩᱜ ᱦᱟᱹᱵᱤᱡ ᱩᱱᱤ ᱞᱤᱴᱟᱹ ᱜᱚᱸᱥᱟᱭᱟᱜ ᱦᱤᱨᱞᱟᱹ ᱨᱮᱜᱮ ᱢᱮᱱᱟᱜ ᱟᱠᱟᱫ ᱠᱚᱣᱟ᱾ ᱫᱷᱟᱹᱨᱛᱤ ᱯᱩᱨᱤ ᱨᱮ ᱢᱟᱹᱱᱢᱤ ᱠᱚ ᱱᱟᱯᱟᱭ ᱚᱠᱚᱡ ᱛᱮ ᱥᱟᱹᱜᱲᱟᱹᱣ ᱠᱟᱛᱮ ᱠᱚ ᱛᱟᱦᱮᱱ ᱢᱟ, ᱢᱤᱫ ᱰᱟᱦᱟᱨ ᱛᱮᱠᱚ ᱟᱹᱭᱩᱨᱚᱜ ᱢᱟ, ᱚᱱᱟ ᱫᱤᱥᱟᱹ ᱠᱟᱛᱮ ᱜᱮ ᱩᱱᱤ ᱫᱚ ᱥᱟᱶᱛᱟ ᱨᱮ ᱟᱹᱰᱤ ᱞᱮᱠᱟᱱᱟᱜ ᱱᱮᱭᱟᱢ ᱱᱮᱢᱟᱪᱟᱨ, ᱫᱷᱚᱨᱚᱢ, ᱥᱮᱨᱣᱟ ᱮᱢᱟᱱ ᱱᱚᱣᱟ ᱠᱚᱭ ᱵᱟᱛᱞᱟᱣ ᱞᱮᱫ ᱠᱟᱱᱟ᱾ ᱩᱱ ᱚᱠᱛᱚ ᱠᱚᱨᱮ ᱟᱡᱟᱜ ᱚᱱᱮᱭ ᱵᱟᱛᱞᱟᱣ ᱞᱮᱫ ᱠᱟᱱ ᱚᱱᱟ ᱠᱚᱜᱮ ᱱᱤᱛᱚᱜ ᱟᱵᱚᱱ ᱠᱚᱣᱟᱜ ᱫᱷᱚᱨᱚᱢ ᱰᱟᱦᱟᱨ ᱫᱚ ᱠᱟᱱᱟ᱾ ᱚᱱᱟᱜᱮ ᱠᱟᱱᱟ ᱟᱵᱚᱱᱟᱜ ᱩᱱᱩᱨᱩᱢ ᱫᱚ᱾ ᱩᱭᱦᱟᱹᱨ ᱛᱟᱦᱮᱱ ᱢᱟ, ᱚᱱᱟ ᱠᱚ ᱠᱷᱚᱱ ᱵᱚᱱ ᱦᱚᱥᱮᱡ ᱞᱮᱱ ᱨᱮᱜᱮ ᱟᱵᱚᱱ ᱠᱚᱣᱟᱜ ᱩᱱᱩᱨᱩᱢ ᱫᱚ ᱡᱟᱹᱱᱤᱡ ᱠᱷᱟᱱ ᱮᱠᱟᱞ ᱟᱫᱚ ᱟᱫ ᱩᱛᱟᱹᱨᱚᱜ ᱛᱟᱵᱚᱱᱟ᱾ ᱞᱤᱴᱟᱹ ᱜᱚᱸᱥᱟᱭ ᱫᱚ ᱟᱹᱰᱤ ᱢᱟᱨᱟᱝ ᱚᱡᱷᱟ ᱦᱚᱲ ᱦᱚᱸᱭ ᱛᱟᱦᱮᱸ ᱠᱟᱱ ᱛᱟᱦᱮᱸᱫ᱾ ᱫᱷᱟᱹᱨᱛᱤ ᱨᱮ ᱢᱟᱹᱱᱢᱤ ᱟᱨ ᱵᱟᱝ ᱡᱤᱵᱽ ᱡᱤᱭᱟᱹᱞᱤ ᱮᱢᱟᱱ ᱠᱚ ᱱᱟᱯᱟᱭ ᱛᱮᱠᱚ ᱛᱟᱦᱮᱱ ᱢᱟ, ᱚᱱᱟ ᱵᱟᱠᱷᱨᱟ ᱛᱮ ᱟᱹᱰᱤ ᱞᱮᱠᱟᱱᱟᱜ ᱨᱟᱱ ᱢᱩᱨᱜᱟᱹᱱ ᱠᱚ ᱩᱱᱤ ᱫᱚᱭ ᱵᱟᱰᱟᱭ ᱛᱟᱦᱮᱸᱫ᱾ ᱚᱱᱮ ᱚᱱᱟ ᱫᱷᱚᱨᱚᱢ, ᱥᱮᱨᱣᱟ, ᱱᱮᱭᱟᱢ ᱱᱮᱢᱟᱪᱟᱨ, ᱨᱟᱱ ᱢᱩᱨᱜᱟᱹᱱ ᱮᱢᱟᱱ ᱠᱚ ᱨᱮᱱᱟᱜ ᱠᱟᱛᱷᱟ ᱚᱱᱮ ᱢᱟᱹᱱᱢᱤ ᱠᱚ ᱛᱟᱞᱟᱨᱮ ᱯᱟᱨᱥᱟᱞᱚᱜ ᱢᱟ, ᱚᱱᱟ ᱵᱟᱠᱷᱨᱟ ᱛᱮ ᱩᱱᱨᱮ ᱞᱤᱴᱟᱹ ᱜᱩᱨᱩ ᱨᱮᱱ ᱟᱹᱰᱤ ᱜᱟᱱ ᱪᱮᱞᱟ ᱠᱚᱠᱚ ᱯᱟᱨᱪᱟᱣ ᱞᱮᱱ ᱛᱟᱦᱮᱸᱫ ᱠᱟᱱᱟ᱾ ᱛᱟᱭᱚᱢ ᱫᱟᱨᱟᱢ ᱢᱟᱹᱱᱢᱤ ᱠᱚ ᱛᱟᱞᱟᱨᱮ ᱩᱱᱠᱩ ᱠᱚᱜᱮ ᱜᱩᱨᱩ ᱞᱮᱠᱟ ᱛᱮᱠᱚ ᱩᱱᱩᱨᱩᱢ ᱟᱠᱟᱱᱟ᱾ ᱩᱱᱠᱩ ᱠᱚ ᱢᱩᱫᱽᱨᱮ ᱚᱠᱚᱭ ᱠᱚᱫᱚ ᱵᱤᱱᱛᱤ ᱜᱩᱨᱩ, ᱚᱠᱚᱭ ᱠᱚᱫᱚ ᱚᱡᱷᱟ ᱜᱩᱨᱩ ᱮᱢᱟᱱ ᱱᱚᱝᱠᱟ᱾ ᱢᱮᱱᱠᱷᱟᱱ ᱩᱭᱦᱟᱹᱨ ᱛᱟᱦᱮᱱ ᱢᱟ, ᱞᱤᱴᱟᱹ ᱫᱚ ᱩᱱᱠᱩ ᱜᱩᱨᱩ ᱠᱚᱭᱤᱡ ᱦᱚᱸ ᱜᱩᱨᱩ ᱠᱟᱱᱟᱭ᱾ ᱚᱱᱟ ᱛᱮᱜᱮ ᱛᱚ ᱟᱵᱚᱱ ᱠᱚᱴᱷᱮᱱ ᱩᱱᱤ ᱫᱚ ᱜᱩᱨᱩ ᱠᱚᱭᱤᱡ ᱜᱩᱨᱩ, ᱚᱱᱮ ᱢᱟᱨᱟᱝ ᱜᱩᱨᱩ ᱠᱟᱱᱟᱭ᱾ ᱟᱫᱚ ᱵᱟᱯᱫᱷᱚᱱ, ᱱᱤᱛᱚᱜ ᱫᱚ ᱵᱷᱟᱸᱰᱟᱱ ᱵᱟᱠᱷᱨᱟᱛᱮ ᱡᱟᱦᱟᱱᱟᱜ ᱛᱷᱩᱛᱤ ᱞᱟᱦᱟᱨᱮ ᱩᱱᱤ ᱫᱷᱟᱱᱚ ᱢᱟᱹᱡᱷᱤ ᱧᱩᱛᱩᱢᱟᱱᱤᱡ ᱢᱤᱫᱴᱟᱝ ᱦᱚᱲ, ᱩᱱᱤᱭᱟᱜ ᱠᱟᱛᱷᱟ ᱜᱮ ᱱᱟᱥᱮᱱᱟᱜ ᱤᱧ ᱞᱟᱹᱭ ᱟᱸᱡᱚᱢ ᱟᱯᱮ ᱜᱮ᱾